ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟ ᱞᱟᱹᱜᱤᱫ ᱦᱳᱞᱤ ᱤᱫᱤ ᱠᱟᱛᱮ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱥᱩᱨ ᱫᱤᱱ ᱨᱮᱜᱮ ᱦᱳᱞᱤ ᱯᱩᱨᱱᱤᱢᱟ ᱯᱟᱨᱚᱢᱮᱱᱟ᱾ ᱟᱨ ᱚᱱᱟ ᱦᱳᱞᱤ ᱯᱩᱨᱱᱤᱢᱟ ᱨᱮᱜᱮ ᱥᱟᱱᱛᱟᱲ ᱠᱚ ᱢᱤᱫ ᱵᱟᱨ ᱮᱞᱵᱟᱢ ᱠᱚ ᱛᱮᱭᱟᱨ ᱟᱠᱟᱫᱟ ᱦᱳᱞᱤ ᱤᱫᱤ ᱠᱟᱛᱮ᱾ ᱚᱱᱟ ᱨᱮᱠᱚ ᱫᱮᱠᱷᱟᱣ ᱟᱠᱟᱫᱟ ᱡᱮ ᱢᱤᱫᱴᱟᱝ ᱱᱟᱭᱠᱮ ᱵᱟᱵᱟ ᱦᱳᱞᱤ ᱠᱚ ᱚᱡᱚᱜ ᱟᱭ ᱠᱟᱱᱟ ᱥᱮ ᱦᱳᱞᱤ ᱠᱚ ᱚᱡᱚᱜ ᱟᱠᱟᱫᱮᱭᱟ, ᱱᱚᱝᱠᱟᱱᱟᱜ ᱪᱤᱛᱟᱹᱨ ᱠᱚ ᱥᱟᱵ ᱨᱟᱠᱟᱵ ᱟᱠᱟᱫᱟ᱾ ᱚᱱᱟ ᱥᱟᱶᱛᱮ ᱵᱚᱱ ᱧᱮᱞ ᱠᱮᱫᱟ ᱱᱚᱣᱟ ᱦᱳᱞᱤ ᱯᱩᱨᱱᱤᱢᱟ ᱨᱮ ᱢᱤᱫ ᱵᱟᱨ ᱦᱚᱲ ᱥᱮ ᱢᱤᱫ ᱵᱟᱨ ᱥᱟᱱᱛᱟᱲ ᱠᱚ ᱦᱳᱞᱤ ᱠᱚ ᱢᱟᱱᱟᱣ ᱮᱫᱟ ᱠᱚ, ᱚᱱᱟᱨᱮ ᱦᱳᱞᱤ ᱨᱮᱠᱚ ᱢᱟᱛᱟᱞ ᱟᱠᱟᱱᱟ, ᱱᱚᱝᱠᱟᱱᱟᱜ ᱪᱤᱛᱟᱹᱨ ᱦᱚᱸ ᱧᱮᱞ ᱮᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ ᱡᱮ ᱦᱳᱞᱤ ᱫᱚ ᱟᱵᱚᱱᱟᱜ ᱠᱟᱱᱟ ᱥᱮ ᱵᱟᱝ ᱠᱟᱱᱟ, ᱦᱳᱞᱤ ᱡᱩᱫᱤ ᱵᱚᱱ ᱢᱟᱱᱟᱣᱟ ᱮᱱᱠᱷᱟᱱ ᱪᱮᱫ ᱪᱮᱫ ᱤᱯᱷᱮᱠᱴ ᱦᱮᱡ ᱫᱟᱲᱮᱭᱟᱜᱼᱟ ᱟᱵᱚᱱᱟᱜ ᱥᱟᱶᱛᱟ ᱥᱚᱢᱟᱡᱽ ᱨᱮ, ᱦᱳᱞᱤ ᱫᱚ ᱪᱮᱫᱟᱜ ᱵᱟᱵᱚᱱ ᱢᱟᱱᱟᱣᱟ, ᱚᱱᱟ ᱠᱚ ᱤᱫᱤ ᱠᱟᱛᱮ ᱦᱚᱸᱵᱚᱱ ᱵᱟᱲᱟᱭᱟ᱾ ᱟᱨ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱥᱟᱱᱛᱟᱞᱤ ᱯᱷᱮᱢᱟᱥ ᱮᱠᱴᱟᱨ ᱞᱚᱠᱠᱷᱚᱱ ᱫᱟᱫᱟ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱮᱱᱠᱷᱟᱱ ᱩᱯᱨᱩᱢ ᱮᱢ ᱨᱮᱱᱟᱜ ᱢᱟ ᱞᱟᱹᱠᱛᱤ ᱵᱟᱹᱪᱩᱜ ᱟᱱᱟ, ᱪᱮᱫᱟᱜ ᱥᱮ ᱜᱚᱴᱟ ᱵᱤᱦᱟᱨ, ᱵᱟᱝᱞᱟ, ᱚᱱᱟ ᱥᱟᱶᱛᱮ ᱳᱰᱤᱥᱟ, ᱡᱷᱟᱲᱠᱷᱚᱸᱰ ᱜᱚᱴᱟ ᱜᱮ ᱦᱟᱸᱜ ᱵᱚᱱ ᱴᱷᱤᱠᱟᱹᱭᱮᱭᱟ᱾ ᱞᱚᱠᱠᱷᱚᱱ ᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ, SNB news channel ᱥᱟᱱᱟᱢ ᱵᱚᱭᱦᱟ ᱢᱤᱥᱨᱟ ᱠᱚ, ᱤᱧ ᱥᱮᱫ ᱠᱷᱚᱱ ᱟᱹᱰᱤ ᱟᱹᱰᱤ ᱥᱟᱹᱜᱩᱱ ᱡᱚᱦᱟᱨ᱾ ᱮᱠᱟᱞ᱾ ᱟᱫᱚ ᱦᱚᱸᱜᱼᱚᱭ ᱡᱟᱦᱟᱸ ᱞᱮᱠᱟ ᱫᱚ ᱦᱟᱸᱜ ᱥᱩᱨ ᱫᱤᱱ ᱨᱮᱜᱮ ᱟᱵᱚᱱᱟᱜ ᱦᱳᱞᱤ ᱯᱟᱨᱚᱢᱮᱱ ᱛᱟᱵᱚᱱᱟ, ᱥᱮ ᱟᱵᱚᱱᱟᱜ ᱫᱚ ᱵᱟᱝ ᱞᱟᱹᱭ ᱜᱟᱱᱚᱜᱼᱟ ᱦᱟᱸᱜ, ᱱᱚᱣᱟ ᱫᱚ ᱮᱠᱪᱩᱭᱮᱞ ᱨᱮ ᱪᱷᱟᱹᱛᱤᱠ ᱠᱚᱣᱟᱜ ᱠᱟᱱᱟ᱾ ᱮᱱᱛᱮ ᱨᱮᱦᱚᱸ ᱠᱩᱠᱞᱤ ᱥᱤᱨᱡᱟᱹᱣ ᱜᱚᱫᱚᱜ ᱠᱟᱱ ᱜᱮᱭᱟ, ᱱᱚᱣᱟ ᱦᱳᱞᱤ ᱯᱩᱨᱱᱤᱢᱟ ᱫᱚ ᱪᱮᱫ ᱥᱟᱱᱛᱟᱲ ᱠᱚᱣᱟᱜ ᱠᱟᱱᱟ? ᱮᱠᱟᱞ ᱜᱮ ᱵᱟᱝᱟ᱾ ᱦᱳᱞᱤ ᱯᱩᱨᱱᱤᱢᱟ ᱫᱚ ᱟᱵᱚ ᱥᱟᱱᱛᱟᱲ ᱠᱚᱣᱟᱜ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱱᱤᱛ ᱛᱟᱞᱟᱨᱮ ᱟᱹᱰᱤ ᱜᱟᱱ ᱱᱚᱣᱟ ᱵᱟᱦᱟ ᱥᱟᱞᱟᱜ ᱵᱚ ᱡᱚᱯᱲᱟᱣᱮᱫᱼᱟ, ᱢᱮᱱᱠᱷᱟᱱ ᱵᱟᱦᱟ ᱟᱨ ᱦᱳᱞᱤ ᱯᱩᱨᱱᱤᱢᱟ ᱵᱟᱱᱟᱨ ᱜᱮ ᱵᱷᱮᱜᱟᱨ ᱵᱷᱮᱜᱟᱨ ᱡᱤᱱᱤᱥ ᱠᱟᱱᱟ᱾ ᱮᱠᱮᱵᱟᱨᱮ, ᱮᱱᱛᱮ ᱨᱮᱦᱚᱸ ᱟᱭᱢᱟ ᱦᱚᱲᱟᱜ ᱱᱚᱰᱮ ᱠᱩᱠᱞᱤ ᱨᱟᱠᱟᱵ ᱜᱚᱫᱚᱜ ᱠᱟᱱᱟ, ᱱᱚᱜᱼᱚᱭ ᱡᱟᱦᱟᱸ ᱞᱮᱠᱟ ᱦᱳᱞᱤ ᱯᱩᱨᱱᱤᱢᱟ ᱟᱵᱚᱱᱟᱜ ᱵᱟᱝ ᱠᱟᱱᱟ, ᱮᱱᱠᱷᱟᱱ ᱪᱮᱫᱟᱜ ᱦᱳᱞᱤ ᱯᱩᱨᱱᱤᱢᱟ ᱫᱚ ᱟᱵᱚᱱᱟᱜ ᱵᱟᱝ ᱠᱟᱱᱟ? ᱱᱚᱣᱟ ᱫᱚ ᱟᱥᱚᱞᱮ ᱱᱚᱝᱠᱟᱜ ᱠᱟᱱᱟ, ᱟᱵᱚ ᱡᱟᱦᱟᱸ ᱡᱟᱭᱜᱟ ᱠᱚᱨᱮ ᱵᱚ ᱛᱟᱦᱮᱱ ᱠᱟᱱᱟ, ᱱᱤᱦᱟᱹᱛᱤ ᱟᱵᱚ ᱟᱲᱮᱯᱟᱥᱮ ᱮᱴᱟᱜ ᱡᱟᱹᱛ ᱠᱚ, ᱫᱤᱠᱩ ᱠᱚ ᱢᱮᱱᱟᱜ ᱠᱚᱜᱮᱭᱟ᱾ ᱟᱨ ᱜᱤᱫᱽᱨᱟᱹ ᱠᱷᱚᱱ ᱜᱮ ᱟᱵᱚ ᱵᱚ ᱧᱮᱞ ᱟᱹᱜᱩ ᱠᱟᱜᱼᱟ ᱥᱮ ᱵᱟᱝ ᱫᱤᱠᱩ ᱠᱚ ᱛᱟᱞᱟ ᱨᱮᱵᱚ ᱦᱟᱨᱟ ᱵᱩᱨᱩ ᱟᱠᱟᱱᱟ, ᱮᱱᱠᱷᱟᱱ ᱩᱱᱠᱩᱣᱟᱜ ᱚᱨᱥᱚᱝ ᱟᱵᱚ ᱛᱟᱞᱟᱨᱮ ᱵᱟᱡᱟᱣ ᱟᱠᱟᱱᱟ᱾ ᱟᱨ ᱩᱱᱠᱩᱣᱟᱜ ᱧᱮᱞ ᱧᱮᱞᱛᱮ ᱟᱵᱚ ᱦᱚᱸᱵᱚ ᱥᱮᱬᱟ ᱤᱫᱤ ᱟᱠᱟᱜᱼᱟ᱾ ᱱᱤᱦᱟᱹᱛᱤ ᱵᱚ ᱥᱮᱬᱟ ᱟᱠᱟᱜᱼᱟ, ᱢᱮᱱᱠᱷᱟᱱ ᱱᱚᱣᱟ ᱫᱚ ᱟᱵᱚᱣᱟᱜ ᱫᱚ ᱵᱟᱝ ᱠᱟᱱᱟ᱾ ᱟᱨ ᱟᱵᱚ ᱱᱤᱛᱚᱜ ᱡᱩᱫᱤ ᱱᱚᱣᱟ ᱰᱷᱮᱨ ᱜᱩᱨᱩᱛᱛᱚ ᱵᱚ ᱮᱢᱟᱜ ᱠᱟᱱᱟ, ᱮᱱᱠᱷᱟᱱ ᱟᱵᱚ ᱟᱲᱮ ᱯᱟᱥᱮ ᱨᱮᱱᱟᱜ ᱢᱟᱦᱚᱞ ᱤᱫᱤ ᱠᱟᱛᱮ ᱜᱮ ᱱᱚᱣᱟ ᱨᱮᱭᱟᱜ ᱚᱨᱥᱚᱝ ᱵᱟᱡᱟᱜ ᱠᱟᱱᱟ᱾ ᱚᱱᱟ ᱥᱟᱶ ᱥᱟᱶᱛᱮ ᱟᱹᱰᱤᱜᱟᱱ ᱡᱤᱱᱤᱥ ᱱᱚᱣᱟ ᱦᱳᱞᱤ ᱯᱩᱨᱱᱤᱢᱟ ᱨᱮᱱᱟᱜ ᱟᱵᱚ ᱥᱟᱶᱛᱟ ᱥᱮ ᱟᱵᱚᱣᱟᱜ ᱥᱚᱢᱟᱡᱽ ᱥᱟᱞᱟᱜ ᱫᱚ ᱮᱠᱟᱞ ᱜᱮ ᱵᱟᱝ ᱢᱤᱫᱚᱜᱼᱟ᱾ ᱚᱱᱟ ᱛᱮᱜᱮ ᱱᱚᱣᱟ ᱦᱳᱞᱤ ᱯᱩᱨᱱᱤᱢᱟ ᱫᱚ ᱟᱵᱚᱣᱟᱜ ᱫᱚ ᱛᱤᱥ ᱨᱮᱦᱚᱸ ᱜᱮ ᱵᱟᱝ ᱠᱟᱱᱟ᱾ ᱦᱳᱭ, ᱮᱠᱮᱵᱟᱨᱮ ᱞᱚᱠᱷᱚᱱ ᱫᱟ ᱡᱟᱦᱟᱸ ᱞᱮᱠᱟᱢ ᱢᱮᱱ ᱠᱮᱫᱟ, ᱦᱳᱞᱤ ᱯᱩᱨᱱᱤᱢᱟ ᱟᱵᱚᱱᱟᱜ ᱵᱟᱝ ᱠᱟᱱᱟ, ᱢᱟᱱᱟᱣ ᱞᱟᱹᱠᱛᱤ ᱵᱟᱹᱪᱩᱜ ᱟᱱᱟ᱾ ᱡᱩᱫᱤ ᱵᱚᱱ ᱢᱟᱱᱟᱣ ᱮᱫᱟ ᱦᱳᱞᱤ ᱯᱩᱨᱱᱤᱢᱟ, ᱮᱱᱠᱷᱟᱱ ᱫᱚ ᱟᱱᱟᱴ ᱫᱚ ᱚᱠᱟᱨᱮ ᱥᱤᱨᱡᱟᱹᱜ ᱠᱟᱱᱟ? ᱟᱱᱟᱴ ᱫᱚ ᱟᱹᱰᱤ ᱜᱟᱱ ᱜᱮ ᱢᱮᱱᱟᱜᱼᱟ᱾ ᱮᱛᱚᱦᱚᱵ ᱟᱱᱟᱴ ᱫᱚ ᱱᱚᱣᱟ ᱞᱮᱠᱟᱛᱮ ᱥᱤᱨᱡᱟᱹᱣ ᱫᱟᱲᱮᱭᱟᱜᱼᱟ, ᱪᱮᱫᱟᱜ ᱥᱮ ᱫᱤᱠᱩ ᱥᱮ ᱵᱟᱝ ᱮᱴᱟᱜ ᱡᱟᱹᱛ ᱨᱮᱱ ᱡᱟᱦᱟᱸ ᱛᱤᱱᱟᱹᱜ ᱜᱮ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱠᱚ ᱠᱷᱮᱞ ᱠᱟᱱᱟ ᱨᱚᱝ ᱛᱮ ᱥᱮ ᱟᱵᱤᱨ ᱛᱮ, ᱟᱨ ᱟᱵᱚᱣᱟᱜ ᱫᱚ ᱨᱚᱝ ᱟᱵᱤᱨ ᱱᱚᱣᱟ ᱠᱚᱫᱚ ᱮᱠᱟᱞ ᱜᱮ ᱵᱟᱝ ᱪᱟᱞᱟᱜᱼᱟ᱾ ᱡᱩᱫᱤ ᱪᱟᱞᱟᱜᱼᱟ, ᱮᱱᱠᱷᱟᱱ ᱫᱚ ᱚᱱᱮ ᱡᱚᱠᱷᱚᱱ ᱟᱵᱚᱣᱟᱜ ᱵᱟᱯᱞᱟ ᱦᱩᱭᱩᱜᱼᱟ ᱥᱮ ᱵᱟᱝ ᱤᱛᱩᱫ ᱥᱤᱸᱫᱩᱨ ᱦᱩᱭᱩᱜᱼᱟ, ᱩᱱ ᱨᱮᱜᱮ ᱢᱤᱫᱴᱟᱝ ᱡᱟᱶᱟᱭ ᱠᱚᱲᱟ ᱵᱟᱹᱦᱩ ᱠᱩᱲᱤ ᱥᱤᱸᱫᱩᱨᱟᱭᱟᱭ, ᱥᱮ ᱡᱟᱦᱟᱸ ᱠᱚ ᱢᱮᱛᱟᱜ ᱠᱟᱱᱟ ᱤᱛᱩᱫ ᱥᱤᱸᱫᱩᱨ, ᱱᱚᱣᱟ ᱦᱩᱭᱩᱜᱼᱟ᱾ ᱟᱨ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱡᱩᱫᱤ ᱚᱱᱟ ᱛᱮᱠᱚ ᱨᱚᱝᱚᱜᱼᱟ, ᱡᱩᱫᱤ ᱦᱚᱭᱛᱳ ᱰᱟᱺᱜᱩᱣᱟᱹ ᱠᱩᱲᱤ ᱠᱟᱱᱟᱭ, ᱮᱱᱠᱷᱟᱱ ᱩᱱᱤ ᱫᱚ ᱢᱤᱫᱴᱟᱝ ᱪᱷᱟᱹᱰᱣᱤ ᱨᱮ ᱞᱮᱠᱷᱟᱜ ᱟᱭ᱾ ᱟᱨ ᱚᱱᱟ ᱛᱮᱜᱮ ᱱᱚᱣᱟ ᱫᱚ ᱟᱵᱚᱣᱟᱜ ᱥᱚᱢᱟᱡᱽ ᱞᱟᱹᱜᱤᱫ ᱫᱚ ᱱᱟᱥᱮ ᱦᱚᱸ ᱵᱟᱭ ᱵᱮᱥᱟ᱾ ᱡᱮᱦᱮᱛᱩ ᱚᱱᱟ ᱟᱵᱚ ᱥᱟᱞᱟᱜ, ᱟᱵᱚᱣᱟᱜ ᱥᱚᱢᱟᱡᱽ ᱥᱟᱞᱟᱜ ᱚᱱᱟ ᱫᱚ ᱱᱟᱥᱮ ᱦᱚᱸ ᱚᱱᱟ ᱨᱮᱭᱟᱜ ᱡᱚᱯᱲᱟᱣ ᱵᱟᱹᱱᱩᱜ ᱟᱠᱟᱫᱼᱟ᱾ ᱟᱨ ᱡᱟᱦᱟᱸ ᱞᱮᱠᱟ ᱟᱵᱚ ᱟᱵᱚᱣᱟᱜ ᱯᱟᱨᱟᱵᱽ ᱯᱩᱱᱟᱹᱭ ᱵᱚ ᱢᱟᱱᱟᱣ ᱟᱹᱜᱩ ᱠᱟᱜᱼᱟ, ᱥᱮ ᱟᱵᱚᱣᱟᱜ ᱪᱮᱫ ᱞᱮᱠᱟ ᱟᱵᱚᱣᱟᱜ ᱵᱤᱫᱷᱤ ᱵᱤᱫᱷᱟᱱ ᱢᱮᱱᱟᱜ ᱛᱟᱵᱚᱱᱟ, ᱚᱱᱟ ᱥᱟᱞᱟᱜ ᱫᱚ ᱦᱳᱞᱤ ᱫᱚ ᱮᱠᱫᱚᱢ ᱜᱮ ᱵᱟᱭ ᱢᱤᱫᱚᱜᱼᱟ᱾ ᱮᱠᱮᱵᱟᱨᱮ ᱚᱱᱟ ᱢᱟ ᱟᱹᱰᱤ ᱡᱚᱛᱷᱟᱛ ᱠᱟᱛᱷᱟ ᱠᱟᱱᱟ᱾ ᱦᱳᱞᱤ ᱟᱵᱚᱱᱟᱜ ᱥᱟᱶᱛᱟ ᱥᱚᱢᱟᱡᱽ ᱨᱮ ᱵᱟᱭ ᱦᱤᱡᱩᱜ ᱜᱮᱭᱟ, ᱵᱟᱝ ᱢᱤᱫᱚᱜ ᱜᱮᱭᱟ᱾ ᱢᱮᱱᱠᱷᱟᱱ ᱱᱤᱛ ᱢᱤᱫ ᱵᱟᱨ ᱦᱚᱲᱟᱜ ᱱᱚᱣᱟ ᱢᱮᱱ ᱛᱮᱭᱟᱜ ᱛᱚᱠᱚ ᱡᱮ ᱠᱟᱹᱴᱤᱡ ᱠᱷᱚᱱᱟᱜ ᱟᱞᱮ ᱞᱮ ᱠᱚᱨᱟᱣ ᱟᱹᱜᱩᱭ ᱫᱟᱞᱮ, ᱮᱱᱠᱷᱟᱱ ᱱᱤᱛᱚᱜ ᱯᱮ ᱞᱟᱹᱭ ᱟᱞᱮ ᱠᱟᱱᱟ, ᱱᱤᱛᱚᱜ ᱟᱞᱮ ᱪᱤᱠᱟᱹᱛᱮ ᱱᱚᱣᱟ ᱨᱮ ᱪᱷᱟᱲᱟᱣ ᱫᱟᱲᱮᱭᱟᱜᱼᱟ ᱞᱮ ᱥᱮ ᱪᱤᱠᱟᱹᱛᱮ ᱱᱚᱣᱟ ᱵᱟᱞᱮ ᱢᱟᱱᱟᱣᱟᱞᱮ ᱱᱤᱛᱚᱜ? ᱮᱱᱠᱷᱟᱱ ᱩᱱᱠᱩ ᱠᱚ ᱵᱟᱠᱷᱨᱟ ᱪᱮᱫ ᱫᱤᱥ ᱦᱩᱫᱤᱥ ᱮᱢ ᱥᱚᱫᱚᱨᱟ? ᱦᱳᱭ, ᱠᱟᱛᱷᱟ ᱫᱚ ᱱᱚᱣᱟ ᱠᱟᱱ ᱜᱮᱭᱟ, ᱡᱮᱢᱚᱱ ᱤᱧ ᱦᱚᱸ ᱡᱟᱦᱟᱸ ᱡᱟᱭᱜᱟ ᱨᱤᱧ ᱛᱟᱦᱮᱱᱟ, ᱟᱞᱮ ᱦᱚᱸ ᱥᱩᱨ ᱥᱩᱯᱩᱨ ᱡᱚᱛᱚ ᱜᱮ ᱫᱤᱠᱩ ᱢᱮᱱᱟᱜ ᱠᱚᱜᱮᱭᱟ᱾ ᱟᱨ ᱵᱟᱝ ᱢᱮᱱ ᱫᱚ ᱵᱟᱝᱟ, ᱤᱧ ᱦᱚᱸᱧ ᱧᱮᱞ ᱟᱹᱜᱩ ᱠᱟᱜᱼᱟ᱾ ᱟᱨ ᱟᱞᱮ ᱠᱚᱦᱚᱸ ᱱᱚᱣᱟ ᱨᱮᱱᱟᱜ ᱚᱨᱥᱚᱝ ᱵᱟᱡᱟᱣ ᱞᱮᱫ ᱛᱟᱦᱮᱱᱟ᱾ ᱢᱟᱱᱮ ᱱᱟᱦᱟᱜ ᱟᱞᱮ ᱠᱚᱦᱚᱸ ᱱᱚᱝᱠᱟ ᱫᱤᱱ ᱯᱷᱮᱥ ᱦᱩᱭ ᱟᱠᱟᱫ ᱞᱮᱭᱟ, ᱡᱟᱦᱟᱸ ᱥᱚᱢᱚᱭ ᱨᱮ ᱟᱞᱮ ᱠᱚ ᱨᱚᱝ ᱟᱠᱟᱫ ᱞᱮᱭᱟ, ᱟᱞᱮ ᱩᱱᱠᱩ ᱥᱟᱞᱟᱜ ᱞᱮ ᱜᱟᱛᱮ ᱟᱠᱟᱱ ᱜᱮᱭᱟ, ᱵᱟᱝ ᱢᱮᱱ ᱠᱟᱛᱷᱟ ᱫᱚ ᱵᱟᱝᱟ᱾ ᱢᱮᱱᱠᱷᱟᱱ ᱡᱮᱢᱚᱱ ᱜᱮ ᱟᱵᱚ ᱛᱟᱞᱟ ᱨᱮᱱᱟᱜ ᱟᱹᱠᱤᱞ, ᱟᱵᱚ ᱛᱟᱞᱟᱨᱮ ᱢᱟᱨᱥᱟᱞ ᱥᱮᱴᱮᱨ ᱤᱫᱤᱜ ᱠᱟᱱᱟ, ᱟᱵᱚ ᱵᱚ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱫᱚ ᱟᱵᱚᱣᱟᱜ ᱵᱟᱝ ᱠᱟᱱᱟ᱾ ᱡᱮᱢᱚᱱ ᱱᱚᱣᱟ ᱠᱷᱚᱱ ᱢᱟᱲᱟᱝ ᱱᱚᱜᱼᱚᱭ ᱠᱤᱪᱷᱩ ᱫᱤᱱ ᱢᱟᱲᱟᱝ ᱥᱚᱨᱚᱥᱚᱛᱤ ᱯᱩᱡᱟᱹ ᱯᱟᱨᱚᱢᱮᱱᱟ᱾ ᱦᱮᱸ, ᱟᱫᱚ ᱱᱚᱜᱼᱚᱭ ᱡᱚᱠᱷᱚᱱ ᱵᱩᱡᱷᱟᱹᱣ ᱧᱟᱢᱚᱜ ᱠᱟᱱᱟ ᱡᱮ ᱱᱚᱣᱟ ᱤᱫᱤᱛᱮ ᱟᱵᱚᱣᱟᱜ ᱥᱚᱢᱟᱡᱽ ᱟᱵᱚ ᱵᱚ ᱰᱷᱤᱞᱟᱹᱣᱮᱫᱼᱟ ᱟᱨ ᱟᱵᱚᱣᱟᱜ ᱥᱚᱢᱟᱡᱽ ᱨᱮᱱᱟᱜ ᱟᱹᱰᱤᱜᱟᱱ ᱠᱟᱛᱷᱟ ᱵᱟᱝ ᱢᱟᱱᱟᱣ ᱵᱟᱛᱟᱣ ᱠᱟᱛᱮ ᱟᱵᱚ ᱮᱴᱟᱜ ᱥᱮᱫ ᱵᱚ ᱢᱚᱦᱰᱟᱜ ᱠᱟᱱᱟ, ᱮᱱᱠᱷᱟᱱ ᱵᱩᱡᱷᱟᱹᱣ ᱧᱟᱢᱚᱜ ᱠᱟᱱᱟ ᱡᱮ ᱱᱚᱣᱟ ᱫᱚ ᱵᱮᱥ ᱵᱟᱹᱱᱩᱜᱼᱟ᱾ ᱟᱨ ᱡᱚᱠᱷᱚᱱ ᱜᱮ ᱟᱵᱚ ᱵᱚ ᱵᱩᱡᱷᱟᱹᱣ ᱧᱟᱢᱮᱜᱼᱟ ᱡᱮ ᱱᱚᱣᱟ ᱫᱚ ᱟᱵᱚ ᱞᱟᱹᱜᱤᱫ ᱛᱮ ᱵᱮᱥ ᱵᱟᱝ ᱠᱟᱱᱟ, ᱟᱨ ᱵᱮᱥ ᱵᱟᱝ ᱠᱟᱛᱮ ᱟᱵᱚ ᱥᱮᱱ ᱵᱟᱹᱲᱤᱡ ᱦᱚᱸ ᱟᱵᱚᱣᱟᱜ ᱥᱚᱢᱟᱡᱽ ᱞᱟᱹᱜᱤᱫ ᱫᱚ ᱵᱟᱹᱲᱤᱡ ᱠᱟᱱᱟ, ᱮᱱᱠᱷᱟᱱ ᱪᱮᱫᱟᱜ ᱱᱚᱣᱟ ᱵᱟᱵᱚ ᱤᱠᱟᱹᱭᱟ? ᱪᱮᱫᱟᱜ ᱵᱟᱵᱚ ᱱᱚᱣᱟ ᱵᱚ ᱵᱟᱹᱜᱤᱭᱟᱜᱼᱟ? ᱢᱟᱱᱟᱜ ᱠᱟᱹᱱᱟᱹᱧ ᱠᱟᱱᱟ, ᱟᱵᱚᱨᱮᱱ ᱠᱚᱲᱟ ᱦᱚᱯᱚᱱ ᱠᱚ, ᱠᱩᱲᱤ ᱦᱚᱯᱚᱱ ᱠᱚ ᱠᱚ ᱧᱮᱞ ᱧᱟᱢᱚᱜ ᱠᱟᱱᱟ ᱥᱮ ᱟᱹᱰᱤᱜᱟᱱ ᱨᱚᱝ ᱯᱚᱛᱟᱣ ᱠᱟᱛᱮ ᱠᱚ ᱨᱤᱞᱥ ᱠᱚ ᱵᱮᱱᱟᱣᱮᱫᱼᱟ ᱥᱮ ᱟᱹᱰᱤ ᱠᱤᱪᱷᱩ ᱧᱮᱞ ᱧᱟᱢᱚᱜ ᱠᱟᱱᱟ, ᱡᱟᱦᱟᱸ ᱫᱚ ᱟᱵᱚ ᱮᱴᱟᱜ ᱠᱚᱣᱟᱜ ᱵᱚ ᱯᱨᱚᱢᱳᱥᱚᱱᱮᱜᱼᱟ ᱟᱨ ᱟᱠᱚᱣᱟᱜ ᱯᱨᱚᱢᱳᱥᱚᱱ ᱥᱟᱶ ᱥᱟᱶᱛᱮ ᱟᱵᱚᱣᱟᱜ ᱥᱚᱢᱟᱡᱽ ᱨᱮᱱᱟᱜ ᱟᱵᱚ ᱵᱚ ᱞᱟᱯᱟ ᱞᱩᱸᱰᱟᱹᱭᱮᱜᱼᱟ᱾ ᱢᱟᱱᱮ ᱟᱵᱚᱣᱟᱜ ᱥᱚᱢᱟᱡᱽ ᱫᱚ ᱢᱤᱫᱴᱟᱝ ᱮᱴᱟᱜ ᱰᱟᱦᱟᱨ ᱥᱮᱱ ᱪᱟᱞᱟᱜ ᱠᱟᱱᱟ᱾ ᱛᱚ ᱚᱱᱟ ᱛᱮᱜᱮ ᱱᱚᱣᱟ ᱫᱚ ᱮᱠᱟᱞ ᱜᱮ ᱛᱤᱥ ᱨᱮᱦᱚᱸ ᱟᱵᱚᱣᱟᱜ ᱵᱟᱝ ᱠᱟᱱᱟ᱾ ᱚᱱᱟ ᱵᱚᱨᱚᱝ ᱚᱱᱟ ᱠᱷᱚᱱ ᱵᱚᱫᱚᱞ ᱫᱚ ᱱᱚᱣᱟ ᱠᱟᱱᱟ ᱡᱮ ᱟᱵᱚ ᱟᱵᱚᱣᱟᱜ ᱥᱚᱢᱟᱡᱽ ᱨᱮᱱᱟᱜ ᱜᱮᱵᱚ ᱯᱨᱚᱢᱳᱴ ᱢᱟ, ᱟᱵᱚᱣᱟᱜ ᱥᱚᱢᱟᱡᱽ ᱥᱟᱶᱛᱟ ᱨᱮ ᱪᱮᱫ ᱢᱮᱱᱟᱜ ᱟᱠᱟᱜᱼᱟ ᱚᱱᱟ ᱵᱚ ᱞᱟᱦᱟᱭ ᱢᱟ᱾ ᱡᱩᱫᱤ ᱱᱤᱛᱚᱜ ᱟᱵᱚ ᱟᱠᱚ ᱠᱚᱣᱟᱜ ᱜᱮᱵᱚ ᱯᱨᱚᱢᱳᱴᱟ, ᱮᱱᱠᱷᱟᱱ ᱟᱵᱚᱨᱮᱱ ᱜᱤᱫᱽᱨᱟᱹ, ᱟᱵᱚᱣᱟᱜ ᱯᱷᱤᱭᱩᱪᱟᱨ ᱡᱟᱦᱟᱸ ᱟᱵᱚ ᱯᱚᱨᱮ ᱡᱟᱦᱟᱸ ᱠᱚ ᱦᱤᱡᱩᱜᱼᱟ, ᱩᱱᱠᱩ ᱦᱚᱸ ᱱᱚᱣᱟ ᱞᱮᱠᱟᱱᱟᱜ ᱯᱨᱚᱵᱞᱮᱢ ᱯᱷᱮᱥ ᱦᱩᱭ ᱟᱠᱚᱣᱟ ᱡᱟᱦᱟᱸ ᱱᱤᱛᱚᱜ ᱟᱵᱚ ᱦᱩᱭ ᱟᱵᱚᱱ ᱠᱟᱱᱟ᱾ ᱡᱩᱫᱤ ᱜᱤᱫᱟᱹᱨ ᱵᱮᱞᱟ ᱨᱮᱜᱮ ᱟᱵᱚᱨᱮᱱ ᱟᱭᱳ ᱵᱟᱵᱟ ᱥᱮ ᱟᱵᱚᱨᱮᱱ ᱡᱟᱦᱟᱸᱭ ᱦᱟᱯᱲᱟᱢ ᱠᱚᱠᱚ ᱵᱷᱟᱹᱜᱤ ᱴᱷᱤᱠ ᱠᱚ ᱞᱟᱹᱭ ᱟᱵᱚ ᱠᱮᱭᱟ ᱡᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱦᱚᱭᱛᱳ ᱞᱟᱹᱭ ᱦᱚᱸᱠᱚ ᱞᱟᱹᱭ ᱟᱠᱟᱫ ᱜᱮᱭᱟ, ᱟᱵᱚ ᱵᱟᱵᱚ ᱢᱟᱱᱟᱣ ᱵᱟᱛᱟᱣ ᱟᱠᱟᱫᱼᱟ, ᱢᱮᱱᱠᱷᱟᱱ ᱱᱤᱛᱚᱜ ᱟᱵᱚᱣᱟᱜ ᱩᱭᱦᱟᱹᱨ ᱠᱚ, ᱟᱵᱚᱣᱟᱜ ᱪᱤᱱᱛᱟᱹ ᱫᱷᱟᱨᱟ ᱠᱚ ᱠᱟᱱᱟ, ᱮᱱᱠᱷᱟᱱ ᱱᱤᱛᱚᱜ ᱨᱮᱦᱚᱸ ᱱᱚᱣᱟ ᱠᱚᱫᱚ ᱤᱠᱟᱹ ᱞᱟᱹᱠᱛᱤ ᱠᱟᱱᱟ, ᱵᱟᱹᱜᱤ ᱞᱟᱹᱠᱛᱤ ᱠᱟᱱᱟ᱾ ᱮᱠᱮᱵᱟᱨᱮ, ᱚᱱᱟ ᱥᱟᱶᱛᱮ ᱦᱟᱸᱜ ᱢᱤᱫ ᱵᱟᱨ ᱮᱞᱵᱟᱢ ᱫᱩᱱᱤᱭᱟᱹ ᱥᱮᱱ ᱦᱚᱸ ᱦᱮᱡ ᱜᱟᱱᱚᱜᱼᱟ᱾ ᱡᱟᱦᱟᱸ ᱞᱮᱠᱟ ᱫᱚ ᱱᱤᱛ ᱢᱤᱫ ᱵᱟᱨ ᱮᱞᱵᱟᱢ ᱧᱮᱞ ᱜᱚᱫᱚᱜ ᱠᱟᱱᱟ ᱟᱨ ᱚᱱᱟ ᱥᱟᱶᱛᱮ ᱟᱹᱰᱤ ᱨᱟᱹᱥᱠᱟᱹᱧ ᱵᱩᱡᱷᱟᱹᱣᱟ᱾ ᱡᱟᱦᱟᱸ ᱞᱮᱠᱟ ᱫᱚ ᱱᱚᱣᱟ ᱞᱟᱦᱟᱛᱮ ᱡᱟᱦᱟᱸ ᱛᱤᱱᱟᱹᱜ ᱜᱮ ᱤᱱᱥᱴᱟᱜᱨᱟᱢ ᱠᱚ ᱯᱳᱥᱴ ᱮᱫ ᱛᱟᱦᱮᱸᱫ ᱠᱚ, ᱨᱤᱞᱥ ᱠᱚ, ᱦᱳᱞᱤ ᱨᱮᱱᱟᱜ ᱡᱟᱦᱟᱸ ᱪᱤᱛᱟᱹᱨ ᱠᱚ, ᱱᱤᱭᱟᱹ ᱫᱷᱟᱣ ᱟᱹᱰᱤ ᱛᱮᱫ ᱜᱮ ᱠᱚᱢ ᱟᱠᱟᱱᱟ᱾ ᱦᱟᱯᱮᱱ ᱫᱤᱱ ᱨᱮ ᱥᱚᱪᱮᱛᱚᱱ ᱵᱟᱹᱲᱛᱤ ᱤᱫᱤᱜ ᱠᱟᱱᱟ᱾ ᱚᱱᱟ ᱥᱟᱶᱛᱮ ᱢᱤᱫ ᱵᱟᱨ ᱛᱟᱦᱮᱸ ᱫᱚᱦᱚ ᱟᱠᱟᱱ ᱜᱮᱭᱟ, ᱡᱟᱦᱟᱸ ᱫᱚ ᱮᱞᱵᱟᱢ ᱠᱚᱦᱚᱸ ᱠᱚ ᱠᱚᱨᱟᱣ ᱮᱫᱟ ᱠᱚ, ᱡᱟᱦᱟᱸ ᱫᱚ ᱥᱟᱱᱛᱟᱲᱤ ᱮᱞᱵᱟᱢ, ᱡᱟᱦᱟᱸ ᱫᱚ ᱦᱳᱞᱤ ᱠᱚ ᱯᱨᱚᱢᱳᱴ ᱮᱫᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱱᱚᱣᱟ ᱤᱫᱤ ᱠᱟᱛᱮ ᱫᱚ ᱱᱚᱣᱟᱧ ᱢᱮᱱᱟ ᱡᱮ ᱡᱟᱦᱟᱸ ᱞᱮᱠᱟ ᱟᱢᱮᱢ ᱞᱟᱹᱭ ᱠᱮᱫᱟ ᱥᱮ ᱵᱟᱝ, ᱱᱤᱛᱚᱜ ᱫᱚ ᱟᱹᱰᱤ ᱜᱟᱱ ᱜᱮ ᱠᱚᱢ ᱟᱠᱟᱱᱟ᱾ ᱟᱹᱰᱤ ᱠᱚᱢ ᱦᱚᱲ ᱜᱮ ᱟᱵᱚ ᱥᱚᱢᱟᱡᱽ ᱨᱮᱱ ᱦᱚᱲ ᱢᱮᱱᱟᱜ ᱠᱚᱣᱟ ᱡᱟᱦᱟᱸ ᱫᱚ ᱦᱳᱞᱤ ᱠᱚ ᱯᱨᱚᱢᱳᱴ ᱮᱜᱼᱟ, ᱢᱟᱲᱟᱝ ᱠᱷᱚᱱ ᱟᱹᱰᱤ ᱠᱚᱢ ᱟᱠᱟᱱᱟ᱾ ᱟᱨ ᱠᱚᱢ ᱥᱩᱢᱩᱝ ᱫᱚ ᱵᱟᱝᱟ, ᱤᱧᱟᱹᱜ ᱢᱮᱱ ᱫᱚ ᱢᱩᱪᱟᱹᱫᱚᱜ ᱞᱟᱹᱠᱛᱤ ᱠᱟᱱᱟ᱾ ᱟᱵᱚ ᱥᱚᱢᱟᱡᱽ ᱨᱮᱱ ᱦᱚᱲ ᱫᱚ ᱱᱚᱣᱟ ᱯᱨᱚᱢᱳᱥᱚᱱ ᱫᱚ ᱮᱠᱟᱞ ᱜᱮ ᱵᱟᱹᱜᱤ ᱞᱟᱹᱠᱛᱤ ᱠᱟᱱᱟ᱾ ᱟᱨ ᱱᱤᱛᱚᱜ ᱢᱤᱫ ᱵᱟᱨ ᱮᱞᱵᱟᱢ ᱡᱟᱦᱟᱸ ᱱᱚᱝᱠᱟ ᱵᱮᱱᱟᱜ ᱠᱟᱱᱟ, ᱚᱱᱟ ᱫᱚ ᱵᱟᱝ ᱵᱩᱡᱷᱟᱹᱣ ᱛᱮ ᱱᱚᱣᱟ ᱨᱮᱱᱟᱜ ᱡᱟᱦᱟᱸᱭ ᱠᱚ ᱰᱟᱭᱨᱮᱠᱥᱚᱱ ᱫᱟ ᱥᱮ ᱡᱟᱦᱟᱸᱭ ᱞᱤᱨᱤᱠᱥ ᱠᱚ ᱚᱞᱮᱜᱼᱟ, ᱛᱚ ᱩᱱᱠᱩ ᱚᱱᱟ ᱵᱟᱠᱚ ᱵᱟᱲᱟᱭᱟ᱾ ᱟᱨ ᱚᱱᱟ ᱤᱫᱤ ᱠᱟᱛᱮ ᱜᱮ ᱩᱱᱠᱩ ᱵᱩᱡᱷᱟᱹᱣ ᱦᱩᱭᱩᱜ ᱠᱟᱱᱟ, ᱩᱱᱠᱩ ᱞᱟᱹᱭ ᱦᱩᱭᱩᱜ ᱠᱟᱱᱟ, ᱡᱩᱫᱤ ᱱᱚᱣᱟ ᱯᱷᱤᱞᱰ ᱨᱮ ᱤᱧ ᱦᱚᱸ ᱢᱤᱱᱟᱹᱧᱟ, ᱦᱚᱭᱛᱳ ᱡᱩᱫᱤ ᱡᱟᱦᱟᱸ ᱛᱤᱥᱚᱜ ᱟᱞᱮ ᱦᱚᱸᱞᱮ ᱵᱟᱹᱲᱤᱡᱟ, ᱮᱱᱠᱷᱟᱱ ᱱᱚᱣᱟ ᱨᱮᱦᱚᱸ ᱦᱚᱲᱟᱜ ᱨᱚᱲ ᱨᱮᱱᱟᱜ ᱫᱟᱣ ᱛᱟᱦᱮᱱᱟ ᱡᱮ ᱱᱚᱣᱟ ᱫᱚ ᱵᱮᱥ ᱵᱟᱹᱱᱩᱜᱼᱟ, ᱱᱚᱣᱟ ᱫᱚ ᱵᱟᱹᱲᱤᱡ ᱜᱮᱭᱟ ᱢᱮᱱᱛᱮ᱾ ᱛᱚ ᱱᱤᱛᱚᱜ ᱦᱚᱭᱛᱳ ᱩᱱᱠᱩ ᱱᱚᱣᱟ ᱡᱤᱱᱤᱥ ᱠᱚ ᱯᱷᱮᱥ ᱧᱟᱢᱮᱜᱼᱟ ᱡᱮ ᱵᱟᱝᱟ, ᱩᱱᱟᱹᱜ ᱜᱟᱱ ᱡᱤᱱᱤᱥ, ᱩᱱᱟᱹᱜ ᱜᱟᱱ ᱦᱚᱲ ᱡᱚᱠᱷᱚᱱ ᱟᱞᱮ ᱠᱚ ᱢᱮᱛᱟᱞᱮ ᱠᱟᱱᱟ, ᱛᱚ ᱱᱤᱦᱟᱹᱛᱤ ᱟᱞᱮ ᱛᱟᱞᱟ ᱨᱮᱱᱟᱜ ᱵᱷᱩᱞ ᱢᱮᱱᱟᱜ ᱟᱠᱟᱫ ᱜᱮᱭᱟ᱾ ᱛᱚ ᱟᱥᱟᱭᱮᱫᱼᱟ ᱞᱮ ᱱᱤᱛᱚᱜ ᱡᱟᱦᱟᱸ ᱠᱚ ᱵᱮᱱᱟᱣ ᱟᱠᱟᱫᱼᱟ ᱦᱳᱞᱤ ᱤᱫᱤ ᱠᱟᱛᱮ ᱥᱮᱨᱮᱧ, ᱛᱚ ᱩᱱᱠᱩᱣᱟᱜ ᱢᱟᱭᱤᱱᱰ ᱨᱮ ᱥᱮ ᱩᱱᱠᱩᱣᱟᱜ ᱢᱚᱱᱮ ᱨᱮ ᱱᱚᱣᱟ ᱡᱤᱱᱤᱥ ᱵᱟᱹᱭᱥᱟᱹᱣ ᱟᱠᱟᱱᱟ ᱡᱮ ᱵᱟᱝᱟ, ᱱᱤᱛᱚᱜ ᱡᱩᱫᱤ ᱦᱚᱲ, ᱟᱵᱚ ᱥᱚᱢᱟᱡᱽ ᱨᱮᱱ ᱦᱚᱲ ᱱᱚᱣᱟ ᱤᱫᱤ ᱠᱟᱛᱮ ᱠᱚ ᱵᱤᱨᱳᱫᱮᱜᱼᱟ, ᱮᱱᱠᱷᱟᱱ ᱦᱟᱯᱮᱱ ᱫᱤᱱ ᱨᱮ ᱩᱱᱠᱩ ᱫᱚ ᱱᱚᱣᱟ ᱞᱮᱠᱟᱱ ᱥᱴᱮᱯ ᱟᱨ ᱵᱟᱝ ᱠᱚ ᱦᱟᱛᱟᱣᱟ᱾ ᱮᱠᱮᱵᱟᱨᱮ᱾ ᱚᱱᱟ ᱥᱟᱶᱛᱮ ᱦᱚᱸᱜᱼᱚᱭ ᱡᱟᱦᱟᱸ ᱞᱮᱠᱟ ᱟᱵᱚᱱᱟᱜ ᱥᱟᱶᱛᱟ ᱥᱚᱢᱟᱡᱽ ᱨᱮ, ᱚᱱᱟ ᱥᱟᱶᱛᱮ ᱥᱟᱱᱛᱟᱲ ᱥᱚᱢᱟᱡᱽ ᱠᱚ ᱞᱟᱹᱭᱟ ᱟᱹᱰᱤ ᱛᱮᱫ ᱜᱮ ᱨᱤᱞᱟᱹᱢᱟᱞᱟ ᱜᱮᱭᱟ᱾ ᱮᱱᱠᱷᱟᱱ ᱱᱚᱣᱟ ᱨᱤᱞᱟᱹᱢᱟᱞᱟ ᱥᱟᱱᱛᱟᱲ ᱥᱚᱢᱟᱡᱽ ᱟᱥᱛᱮ ᱟᱥᱛᱮ ᱛᱮ ᱪᱤᱠᱟᱹᱛᱮ, ᱡᱟᱦᱟᱸ ᱞᱮᱠᱟ ᱪᱷᱟᱹᱛᱤᱠ ᱠᱚᱣᱟᱜ ᱚᱨᱥᱚᱝ ᱦᱮᱡ ᱟᱠᱟᱱᱟ, ᱪᱮᱫ ᱪᱤᱠᱟᱹ ᱞᱮᱠᱷᱟᱱ ᱱᱚᱣᱟ ᱚᱨᱥᱚᱝ ᱠᱷᱚᱱᱟᱜ ᱟᱵᱚ ᱵᱚᱱ ᱵᱟᱧᱪᱟᱣ ᱵᱚᱱ ᱛᱟᱦᱮᱱᱟ, ᱟᱵᱚᱱᱟᱜ ᱨᱤᱞᱟᱹᱢᱟᱞᱟ ᱥᱟᱱᱛᱟᱲ ᱥᱚᱢᱟᱡᱽ ᱨᱤᱞᱟᱹᱢᱟᱞᱟ ᱜᱮ ᱛᱟᱦᱮᱱᱟ, ᱪᱮᱫ ᱪᱤᱠᱟᱹ ᱞᱮᱠᱷᱟᱱ? ᱱᱚᱣᱟ ᱫᱚ ᱡᱚᱛᱚ ᱠᱷᱚᱱ ᱞᱟᱦᱟ ᱡᱮ ᱡᱟᱦᱟᱨ ᱚᱲᱟᱜ ᱟᱨ ᱡᱮ ᱡᱟᱦᱟᱨ ᱜᱮ ᱧᱮᱞ ᱦᱩᱭᱩᱜᱼᱟ᱾ ᱡᱮᱢᱚᱱ ᱢᱤᱫᱴᱟᱝ ᱦᱚᱲ ᱡᱩᱫᱤ ᱟᱡ ᱥᱚᱢᱟᱡᱽ ᱞᱟᱹᱜᱤᱫ ᱮ ᱨᱚᱲᱟ, ᱮᱱᱠᱷᱟᱱ ᱥᱚᱢᱟᱡᱽ ᱞᱟᱹᱜᱤᱫ ᱨᱚᱲ ᱞᱟᱦᱟᱨᱮ ᱱᱤᱡᱮᱨ ᱚᱲᱟᱜ ᱧᱮᱞ ᱦᱩᱭᱩᱜᱼᱟ᱾ ᱱᱤᱡᱮᱨ ᱚᱲᱟᱜ ᱨᱮᱜᱮ ᱪᱮᱫ ᱯᱨᱚᱵᱞᱮᱢ ᱢᱮᱱᱟᱜᱼᱟ, ᱪᱮᱫ ᱵᱷᱩᱞ ᱢᱮᱱᱟᱜᱼᱟ, ᱪᱮᱫ ᱞᱮᱠᱟ ᱱᱚᱰᱮ ᱨᱮᱱ ᱜᱤᱫᱽᱨᱟᱹ ᱠᱚ ᱦᱟᱨᱟ ᱵᱩᱨᱩᱜ ᱠᱟᱱᱟ, ᱪᱮᱫ ᱞᱮᱠᱟᱱ ᱥᱚᱝᱥᱠᱟᱨ ᱠᱚ ᱧᱟᱢᱮᱜᱼᱟ, ᱥᱮ ᱱᱚᱣᱟ ᱥᱟᱶᱛᱟ ᱥᱚᱢᱟᱡᱽ ᱞᱟᱹᱜᱤᱫ ᱪᱮᱫ ᱞᱮᱠᱟ ᱠᱚ ᱫᱤᱥ ᱦᱩᱫᱤᱥᱚᱜ ᱠᱟᱱᱟ᱾ ᱛᱚ ᱱᱚᱝᱠᱟ ᱜᱮ ᱡᱩᱫᱤ ᱡᱮ ᱡᱟᱦᱟᱨ ᱟᱵᱚ ᱟᱯᱟᱱ ᱟᱹᱯᱤᱱ ᱦᱚᱲ ᱟᱵᱚᱣᱟᱜ ᱵᱷᱩᱞ ᱥᱮ ᱵᱟᱝ ᱟᱵᱚ ᱡᱟᱦᱟᱸ ᱵᱚ ᱵᱟᱹᱲᱤᱡ ᱟᱹᱜᱩ ᱠᱟᱜᱼᱟ, ᱚᱱᱟ ᱵᱚ ᱥᱩᱫᱷᱟᱹᱨ ᱤᱫᱤᱭᱟ, ᱮᱱᱠᱷᱟᱱ ᱜᱮ ᱥᱟᱶᱛᱟ ᱥᱚᱢᱟᱡᱽ ᱢᱤᱫᱴᱟᱝ ᱱᱟᱯᱟᱭ ᱰᱟᱦᱟᱨ ᱛᱮ, ᱵᱮᱥ ᱰᱟᱦᱟᱨ ᱛᱮ ᱪᱟᱞᱟᱜᱼᱟ᱾ ᱮᱠᱮᱵᱟᱨᱮ, ᱚᱱᱟ ᱥᱟᱶᱛᱮ ᱟᱨᱚ ᱢᱤᱫ ᱠᱩᱠᱞᱤ ᱨᱟᱠᱟᱵ ᱜᱚᱫᱚᱜ ᱠᱟᱱ ᱜᱮᱭᱟ, ᱡᱟᱦᱟᱸ ᱞᱮᱠᱟ ᱫᱚ ᱮᱞᱵᱟᱢ ᱤᱫᱤ ᱠᱟᱛᱮ ᱱᱚᱣᱟ ᱞᱟᱦᱟ ᱨᱮᱞᱟᱝ ᱠᱟᱛᱷᱟ ᱠᱮᱫᱟ᱾ ᱡᱩᱫᱤ ᱢᱤᱫᱴᱟᱝ ᱮᱞᱵᱟᱢ ᱦᱳᱞᱤ ᱯᱨᱚᱢᱳᱴ ᱠᱮᱫᱟᱭ, ᱡᱟᱦᱟᱸ ᱨᱮᱫᱚ ᱫᱮᱠᱷᱟᱣ ᱠᱮᱫᱟᱭ ᱡᱮ ᱱᱟᱭᱠᱮ ᱵᱟᱵᱟ ᱠᱚ ᱦᱳᱞᱤ ᱠᱚ ᱚᱡᱚᱜ ᱟᱠᱚ ᱠᱟᱱᱟ, ᱮᱱᱠᱷᱟᱱ ᱫᱚ ᱪᱮᱫ ᱤᱯᱷᱮᱠᱴ ᱧᱩᱨᱩᱜᱼᱟ? ᱱᱚᱣᱟ ᱨᱮᱱᱟᱜ ᱫᱚ ᱟᱹᱰᱤ ᱵᱮᱰ, ᱟᱹᱰᱤ ᱵᱟᱹᱲᱤᱡ ᱮᱯᱷᱮᱠᱴ ᱧᱩᱨᱩᱜᱼᱟ᱾ ᱪᱤᱠᱟᱹᱛᱮ ᱥᱮ ᱱᱤᱛᱚᱜ ᱟᱵᱚ ᱦᱚᱭᱛᱳ ᱚᱱᱟ ᱩᱱᱟᱹᱜ ᱥᱤᱨᱤᱭᱟᱥ ᱵᱟᱵᱚ ᱦᱟᱛᱟᱣᱮᱜᱼᱟ, ᱥᱮ ᱪᱚᱞᱚ ᱠᱚ ᱵᱮᱱᱟᱣ ᱟᱠᱟᱜᱼᱟ, ᱧᱮᱞ ᱠᱟᱜ ᱠᱟᱱᱟ ᱵᱚᱱ᱾ ᱛᱚ ᱫᱤᱱ ᱫᱤᱱ ᱛᱮ ᱱᱤᱛᱚᱜ ᱡᱟᱦᱟᱸ ᱜᱤᱫᱽᱨᱟᱹ ᱱᱤᱛᱚᱜ ᱱᱟᱦᱟᱜ ᱡᱟᱦᱟᱸ ᱠᱚ ᱞᱟᱹᱴᱩᱜ ᱠᱟᱱᱟ, ᱥᱮᱬᱟᱜ ᱠᱟᱱᱟ ᱠᱚ, ᱩᱱᱠᱩ ᱚᱱᱟ ᱠᱚ ᱧᱮᱞᱟ, ᱟᱫᱚ ᱩᱱᱠᱩ ᱦᱚᱸ ᱚᱱᱟ ᱜᱮᱠᱚ ᱪᱮᱫᱟ᱾ ᱩᱱᱠᱩ ᱠᱚ ᱚᱱᱟ ᱜᱮᱠᱚ ᱵᱩᱡᱷᱟᱹᱣᱟ ᱡᱮ ᱵᱟᱝᱟ, ᱱᱚᱣᱟ ᱦᱚᱸ ᱟᱵᱚᱣᱟᱜ ᱥᱚᱢᱟᱡᱽ ᱨᱮᱱᱟᱜ ᱢᱤᱫᱴᱟᱝ ᱯᱟᱨᱴ ᱠᱟᱱᱟ᱾ ᱡᱮᱢᱚᱱ ᱞᱟᱦᱟ ᱠᱷᱚᱱ ᱡᱟᱦᱟᱸ ᱟᱵᱚ ᱵᱚ ᱞᱟᱹᱭᱮᱜᱼᱟ ᱡᱮ ᱵᱟᱝ ᱠᱟᱹᱴᱤᱡ ᱠᱟᱹᱴᱤᱡ ᱠᱷᱚᱱ ᱟᱵᱚ ᱵᱚ ᱧᱮᱞ ᱟᱹᱜᱩ ᱠᱟᱫ ᱠᱚᱣᱟ ᱟᱨ ᱚᱱᱟ ᱧᱮᱞ ᱛᱮᱵᱚ ᱪᱮᱫ ᱟᱠᱟᱱᱟ᱾ ᱛᱚ ᱚᱱᱮ ᱚᱱᱠᱟ ᱜᱮ ᱱᱤᱛᱚᱜ ᱡᱩᱫᱤ ᱱᱚᱣᱟ ᱠᱚᱵᱚ ᱫᱮᱠᱷᱟᱣᱟ, ᱮᱱᱠᱷᱟᱱ ᱟᱵᱚᱨᱮᱱ ᱡᱟᱦᱟᱸ ᱦᱤᱡᱩᱜ ᱠᱟᱱ ᱯᱤᱲᱦᱤ ᱡᱟᱦᱟᱸ ᱢᱮᱱᱟᱜ ᱵᱚᱱᱟ ᱥᱮ ᱦᱤᱡᱩᱜ ᱠᱟᱱᱟ ᱠᱚ ᱡᱟᱦᱟᱸᱭ ᱢᱮᱱᱟᱜ ᱠᱚᱣᱟ, ᱛᱚ ᱩᱱᱠᱩ ᱦᱚᱸ ᱱᱚᱣᱟ ᱞᱮᱠᱟᱱ ᱠᱟᱛᱷᱟ ᱠᱚᱜᱮ ᱠᱚ ᱪᱮᱫᱚᱜᱼᱟ᱾ ᱟᱨ ᱱᱚᱜᱼᱚ ᱱᱚᱝᱠᱟᱱᱟᱜ ᱜᱮ ᱟᱠᱚ ᱠᱚ ᱵᱟᱲᱟᱭ ᱧᱟᱢᱟ, ᱡᱟᱦᱟᱸ ᱟᱠᱚ ᱠᱚ ᱧᱮᱞ ᱧᱟᱢᱟ᱾ ᱢᱮᱱᱠᱷᱟᱱ ᱱᱤᱛᱚᱜ ᱫᱚ ᱱᱚᱣᱟ ᱠᱚᱫᱚ ᱮᱠᱟᱞ ᱵᱩᱡᱷᱟᱹᱜ ᱞᱟᱹᱠᱛᱤ ᱠᱟᱱᱟ᱾ ᱟᱨ ᱡᱩᱫᱤ ᱡᱟᱦᱟᱸᱭ ᱢᱤᱫᱴᱟᱝ ᱦᱚᱲ ᱡᱩᱫᱤ ᱵᱮᱥᱮ ᱨᱚᱲᱮᱜᱼᱟ, ᱮᱱᱠᱷᱟᱱ ᱩᱱᱤ ᱪᱮᱛᱟᱱ ᱨᱮ ᱛᱚᱨᱠᱚ ᱫᱚ ᱵᱟᱝ ᱞᱟᱹᱠᱛᱤᱜ ᱠᱟᱱᱟ᱾ ᱪᱤᱠᱟᱹᱛᱮ ᱥᱮ ᱡᱩᱫᱤ ᱩᱱᱤ ᱞᱟᱹᱭᱟᱭ, ᱛᱚ ᱡᱟᱦᱟᱱᱟᱜ ᱠᱟᱛᱷᱟ ᱱᱤᱦᱟᱹᱛ ᱢᱮᱱᱟᱜ ᱟᱠᱟᱫ ᱜᱮᱭᱟ᱾ ᱛᱚ ᱚᱱᱟᱜᱮ ᱡᱚᱛᱚ ᱦᱚᱲ ᱵᱚ ᱵᱩᱡᱷᱟᱹᱣᱟ᱾ ᱡᱩᱫᱤ ᱤᱧᱤᱧ ᱵᱟᱹᱲᱤᱡᱟ, ᱮᱱᱠᱷᱟᱱ ᱟᱯᱮ ᱯᱮ ᱨᱚᱲᱟ, ᱟᱨ ᱟᱯᱮ ᱯᱮ ᱨᱚᱲ ᱠᱷᱟᱱ ᱤᱧᱤᱧ, ᱟᱯᱮ ᱯᱮ ᱵᱟᱹᱲᱤᱡ ᱠᱷᱟᱱ ᱤᱧᱤᱧ ᱨᱚᱲᱟ᱾ ᱛᱚ ᱱᱚᱣᱟ ᱫᱚ ᱢᱤᱢᱤᱫᱴᱟᱝ ᱦᱚᱲ ᱥᱮᱪᱮᱫᱚᱜ ᱨᱮᱱᱟᱜ ᱞᱟᱹᱠᱛᱤ ᱠᱟᱱᱟ᱾ ᱡᱟᱦᱟᱸ ᱨᱮ ᱵᱷᱩᱞ ᱢᱮᱱᱟᱜᱼᱟ, ᱛᱚ ᱵᱷᱩᱞ ᱢᱟᱱᱟᱣ ᱞᱟᱹᱠᱛᱤ ᱠᱟᱱᱟ, ᱟᱨ ᱡᱟᱦᱟᱸ ᱵᱮᱥᱟ, ᱚᱱᱟ ᱫᱚ ᱵᱟᱹᱲᱤᱡ ᱫᱚ ᱵᱟᱝ ᱢᱮᱱ ᱞᱟᱹᱠᱛᱤ ᱠᱟᱱᱟ᱾ ᱛᱚ ᱚᱱᱮ ᱚᱱᱠᱟ ᱡᱮᱢᱚᱱ ᱱᱤᱛᱚᱜ ᱟᱵᱚ ᱱᱚᱣᱟ ᱮᱞᱵᱟᱢ ᱢᱟᱫᱽᱫᱷᱚᱢ ᱛᱮᱵᱚᱱ ᱧᱮᱞᱮᱜᱼᱟ ᱡᱮ ᱵᱟᱝᱟ, ᱢᱤᱫᱴᱟᱝ ᱱᱟᱭᱠᱮ ᱥᱮ ᱵᱟᱝ ᱩᱱᱤ ᱠᱚ ᱠᱟᱞᱟᱨ ᱟᱠᱟᱫᱮᱭᱟ ᱠᱚ, ᱨᱚᱝ ᱟᱠᱟᱫᱮᱭᱟ ᱠᱚ, ᱛᱚ ᱱᱚᱣᱟ ᱫᱚ ᱟᱵᱚᱣᱟᱜ ᱥᱚᱢᱟᱡᱽ ᱨᱮ ᱢᱤᱫᱴᱟᱝ ᱵᱮᱥ ᱢᱮᱥᱮᱡᱽ ᱫᱚ ᱱᱤᱦᱟᱹᱛ ᱵᱟᱝ ᱪᱟᱞᱟᱜ ᱠᱟᱱ ᱜᱮᱭᱟ᱾ ᱟᱨ ᱱᱚᱜᱼᱚ ᱱᱚᱝᱠᱟᱱ ᱮᱞᱵᱟᱢ ᱠᱚ, ᱱᱚᱜᱼᱚ ᱱᱚᱝᱠᱟᱱ ᱵᱷᱤᱰᱤᱭᱳ ᱠᱚᱫᱚ ᱟᱵᱚᱣᱟᱜ ᱥᱚᱢᱟᱡᱽ ᱞᱟᱹᱜᱤᱫ, ᱢᱤᱭᱩᱡᱤᱠ ᱵᱷᱤᱰᱤᱭᱳ ᱦᱩᱭᱩᱜ ᱥᱮ ᱵᱟᱝ ᱡᱟᱦᱟᱸ ᱞᱮᱠᱟᱱᱟᱜ ᱥᱴᱳᱨᱤ ᱜᱮ ᱦᱩᱭᱩᱜ, ᱟᱵᱚᱣᱟᱜ ᱥᱟᱶᱛᱟ ᱥᱚᱢᱟᱡᱽ ᱨᱟᱹᱯᱩᱫᱚᱜ ᱨᱮᱱᱟᱜ ᱥᱮ ᱟᱵᱚᱣᱟᱜ ᱥᱟᱶᱛᱟ ᱥᱚᱢᱟᱡᱽ ᱥᱤᱬᱤᱡᱚᱜ ᱞᱮᱠᱟᱱ ᱡᱟᱦᱟᱸ ᱞᱮᱠᱟᱱ ᱵᱷᱤᱰᱤᱭᱳ ᱫᱚ ᱟᱞᱚ ᱵᱚ ᱵᱮᱱᱟᱣ ᱢᱟ᱾ ᱡᱮ ᱟᱵᱚᱣᱟᱜ ᱥᱚᱢᱟᱡᱽ ᱨᱮ ᱢᱤᱫᱴᱟᱝ ᱵᱮᱰ ᱢᱮᱥᱮᱡᱽ ᱪᱟᱞᱟᱜ, ᱟᱨ ᱟᱵᱚᱨᱮᱱ ᱦᱤᱡᱩᱜ ᱠᱟᱱ ᱡᱟᱦᱟᱸ ᱯᱤᱲᱦᱤ ᱢᱮᱱᱟᱜ ᱠᱚᱣᱟ, ᱩᱱᱠᱩ ᱛᱟᱞᱟᱨᱮ ᱵᱟᱹᱲᱤᱡ ᱚᱨᱥᱚᱝ ᱪᱟᱞᱟᱜᱼᱟ᱾ ᱮᱠᱮᱵᱟᱨᱮ ᱟᱭᱢᱟ ᱥᱟᱨᱦᱟᱣ᱾ ᱦᱳᱞᱤ ᱤᱫᱤ ᱠᱟᱛᱮᱫ ᱟᱭᱢᱟ ᱠᱤᱪᱷᱩ ᱜᱮᱵᱚᱱ ᱠᱟᱛᱷᱟᱭᱮᱱᱟ ᱵᱚᱱ᱾ ᱮᱱᱠᱷᱟᱱ ᱫᱤᱥᱚᱢ ᱦᱚᱲ ᱠᱚ ᱢᱩᱪᱟᱹᱫ ᱨᱮ ᱪᱮᱫ ᱫᱤᱥ ᱦᱩᱫᱤᱥ ᱮᱢ ᱯᱟᱥᱱᱟᱣ ᱟᱠᱚᱣᱟ? ᱫᱤᱥᱚᱢ ᱦᱚᱲ ᱫᱚ ᱱᱤᱛᱚᱜ ᱱᱚᱣᱟ ᱵᱷᱤᱰᱤᱭᱳ ᱢᱟᱫᱽᱫᱷᱚᱢ ᱛᱮ ᱱᱤᱛᱚᱜ ᱱᱚᱣᱟ ᱥᱟᱞᱟᱜ ᱡᱚᱯᱲᱟᱣ ᱟᱠᱟᱱ ᱫᱤᱥ ᱦᱩᱫᱤᱥ ᱜᱤᱧ ᱮᱢᱟ ᱠᱚᱣᱟ ᱡᱮ ᱦᱚᱭᱛᱳ ᱟᱹᱰᱤ ᱜᱟᱱ ᱵᱚ ᱵᱷᱩᱞ ᱟᱹᱜᱩ ᱟᱠᱟᱫᱼᱟ, ᱵᱟᱵᱚ ᱵᱩᱡᱷᱟᱹᱣ ᱫᱟᱲᱮ ᱟᱠᱟᱣᱫᱟ ᱥᱮ ᱩᱱᱫᱤᱱ ᱠᱷᱚᱱ ᱟᱵᱚ ᱪᱤᱞᱤ ᱠᱟᱱᱟ ᱵᱚᱱ ᱥᱮ ᱪᱮᱫ ᱞᱮᱠᱟᱱ ᱫᱷᱚᱨᱚᱢ ᱢᱟᱱᱟᱣ ᱦᱚᱲ ᱠᱟᱱᱟ ᱵᱚᱱ, ᱟᱨ ᱪᱮᱫ ᱞᱮᱠᱟᱛᱮ ᱠᱷᱟᱱ ᱟᱵᱚᱣᱟᱜ ᱥᱚᱢᱟᱡᱽ ᱱᱤᱨᱚᱲ ᱛᱟᱦᱮᱱᱟ, ᱱᱤᱨᱲᱟᱹ ᱛᱟᱦᱮᱱᱟ, ᱟᱨ ᱪᱮᱫ ᱞᱮᱠᱟᱛᱮ ᱟᱵᱚᱣᱟᱜ ᱫᱷᱚᱨᱚᱢ ᱟᱵᱚ ᱵᱚ ᱠᱮᱴᱮᱡ ᱫᱟᱲᱮᱭᱟᱜᱼᱟ ᱥᱮ ᱦᱟᱯᱮᱱ ᱫᱤᱱ ᱞᱟᱹᱜᱤᱫ ᱟᱵᱚ ᱢᱤᱫᱴᱟᱝ ᱞᱮᱠᱷᱟ ᱨᱮᱵᱚ ᱦᱤᱡᱩᱜᱼᱟ᱾ ᱡᱩᱫᱤ ᱟᱵᱚ ᱜᱮ ᱟᱵᱚ ᱛᱟᱞᱟ ᱨᱮᱱᱟᱜ ᱵᱤᱵᱷᱮᱫ ᱵᱟᱵᱚ ᱴᱷᱤᱠᱟᱹ ᱫᱟᱲᱮᱭᱟᱜᱼᱟ ᱥᱮ ᱟᱵᱚ ᱵᱚ ᱪᱤᱞᱤ ᱠᱟᱱᱟ, ᱮᱱᱠᱷᱟᱱ ᱫᱚ ᱢᱤᱫ ᱫᱤᱱ ᱟᱵᱚᱣᱟᱜ ᱢᱟᱹᱲᱤ ᱢᱮᱴᱟᱣ ᱩᱛᱟᱹᱨᱚᱜᱼᱟ᱾ ᱪᱤᱠᱟᱹᱛᱮ ᱱᱤᱛᱚᱜ ᱟᱹᱰᱤᱜᱟᱱ ᱡᱤᱱᱤᱥ ᱨᱮ ᱟᱵᱚ ᱵᱚ ᱢᱮᱥᱟᱜ ᱠᱟᱱᱟ, ᱫᱤᱠᱩ ᱠᱚᱣᱟᱜ ᱯᱩᱡᱟᱹ ᱨᱮᱵᱚ ᱢᱮᱥᱟᱜ ᱠᱟᱱᱟ ᱥᱮ ᱫᱤᱠᱩ ᱠᱚᱣᱟᱜ ᱟᱹᱰᱤᱜᱟᱱ ᱡᱤᱱᱤᱥ ᱟᱵᱚ ᱵᱚ ᱟᱯᱱᱟᱨᱮᱜᱼᱟ᱾ ᱮᱱᱠᱷᱟᱱ ᱱᱚᱣᱟ ᱠᱚᱫᱚ ᱵᱟᱹᱭ ᱵᱟᱹᱭ ᱛᱮᱵᱚ ᱤᱠᱟᱹᱭ ᱢᱟ, ᱪᱤᱠᱟᱹᱛᱮ ᱩᱱᱠᱩ ᱦᱚᱸ ᱟᱵᱚᱣᱟᱜ ᱥᱚᱢᱟᱡᱽ ᱨᱮᱱᱟᱜ ᱡᱟᱦᱟᱱᱟᱜ ᱵᱟᱠᱚ ᱦᱟᱛᱟᱣᱮᱜᱼᱟ, ᱮᱱᱠᱷᱟᱱ ᱟᱵᱚ ᱪᱮᱫᱟᱜ ᱟᱠᱚᱣᱟᱜ ᱵᱚ ᱦᱟᱛᱟᱣᱟ? ᱟᱨ ᱩᱱᱠᱩ ᱛᱤᱥ ᱦᱚᱸ ᱟᱵᱚᱣᱟᱜ ᱯᱨᱚᱢᱳᱥᱚᱱ ᱥᱮ ᱟᱵᱚ ᱪᱮᱛᱟᱱ ᱥᱮᱱ ᱪᱟᱞᱟᱜ ᱞᱮᱠᱟᱱ ᱠᱟᱹᱢᱤ ᱦᱚᱨᱟ ᱦᱚᱸ ᱵᱟᱝ ᱧᱮᱞ ᱧᱟᱢᱚᱜ ᱠᱟᱱᱟ᱾ ᱮᱱᱠᱷᱟᱱ ᱟᱵᱚᱣᱟᱜ ᱫᱚ ᱚᱱᱮ ᱜᱩᱨᱩ ᱜᱚᱢᱠᱮ ᱢᱮᱱ ᱠᱮᱫ ᱞᱮᱠᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱫᱚ ᱟᱢᱜᱮ ᱧᱮᱞ ᱦᱩᱭ ᱟᱢᱟ, ᱡᱟᱦᱟᱸᱭ ᱫᱚ ᱵᱟᱝ᱾ ᱛᱚ ᱚᱱᱟᱜᱮ ᱱᱤᱡᱮ ᱱᱤᱡᱮ ᱟᱯᱟᱱ ᱟᱹᱯᱤᱱ ᱚᱲᱟᱜ ᱨᱮ, ᱟᱯᱟᱱ ᱟᱹᱯᱤᱱ ᱯᱷᱮᱢᱤᱞᱤ ᱨᱮ ᱟᱵᱚ ᱡᱟᱦᱟᱸ ᱞᱮᱠᱟ ᱱᱤᱛᱚᱜ ᱨᱤᱱ ᱯᱤᱲᱦᱤ, ᱠᱩᱝᱠᱟᱹᱞ ᱡᱮᱢᱚᱱ ᱴᱩᱠᱩᱡ ᱡᱟᱦᱟᱸ ᱞᱮᱠᱟᱭ ᱵᱮᱱᱟᱣᱟ, ᱚᱱᱠᱟ ᱜᱮᱠᱚ ᱵᱮᱱᱟᱜᱼᱟ᱾ ᱛᱚ ᱚᱱᱠᱟᱜᱮ ᱡᱮ ᱡᱟᱦᱟᱨ ᱜᱤᱫᱽᱨᱟᱹ ᱥᱮ ᱵᱟᱝ ᱡᱮ ᱡᱟᱦᱟᱨ ᱡᱟᱦᱟᱸ ᱯᱤᱲᱦᱤ ᱦᱤᱡᱩᱜ ᱠᱟᱱᱟ, ᱟᱵᱚ ᱵᱚ ᱵᱩᱡᱷᱟᱹᱣ ᱠᱚᱣᱟ, ᱛᱚᱵᱮ ᱮᱱᱟᱝ ᱟᱵᱚᱣᱟᱜ ᱯᱩᱨᱟᱹ ᱥᱚᱢᱟᱡᱽ ᱟᱵᱚᱣᱟᱜ ᱢᱤᱫᱴᱟᱝ ᱱᱟᱯᱟᱭ ᱰᱟᱦᱟᱨ ᱛᱮ, ᱱᱟᱯᱟᱭ ᱦᱩᱫᱤᱥ ᱛᱮ ᱪᱟᱞᱟᱜᱼᱟ᱾ ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣᱮᱱᱟ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱡᱟᱦᱟᱸ ᱞᱮᱠᱟ ᱦᱳᱞᱤ ᱠᱚ ᱤᱫᱤ ᱠᱟᱛᱮᱫ ᱟᱢᱟᱜ ᱩᱭᱦᱟᱹᱨ ᱫᱷᱟᱨᱟ, ᱵᱤᱪᱟᱹᱨ ᱫᱷᱟᱨᱟ ᱫᱚᱦᱚ ᱞᱟᱹᱜᱤᱫ ᱛᱮ, ᱪᱮᱫᱟᱜ ᱥᱮ ᱟᱜᱟᱢ ᱫᱟᱨᱟᱢ ᱡᱟᱦᱟᱸᱭ ᱠᱚ ᱦᱤᱡᱩᱜᱼᱟ, ᱩᱱᱠᱩ ᱠᱚ ᱵᱩᱡᱷᱟᱹᱣ ᱫᱟᱲᱮᱭᱟᱜᱼᱟ, ᱩᱱᱠᱩ ᱴᱷᱮᱱ ᱵᱩᱴᱟᱹᱜᱼᱟ, ᱩᱱᱠᱩ ᱴᱷᱮᱱ ᱠᱞᱤᱭᱟᱨ ᱵᱟᱹᱪᱩᱜᱼᱟ ᱡᱟᱦᱟᱸᱭ ᱴᱷᱮᱱ, ᱩᱱᱠᱩ ᱴᱷᱮᱱ ᱠᱞᱤᱭᱟᱨᱚᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱚᱱᱟ ᱥᱟᱶᱛᱮ ᱞᱚᱠᱠᱷᱚᱱ ᱫᱟ, ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱩᱰᱩᱠ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱟᱭᱢᱟ ᱥᱟᱨᱦᱟᱣ᱾ ᱡᱚᱦᱟᱨ᱾